ᱡᱚᱦᱟᱨ ᱜᱮ ᱥᱟᱱᱟᱢ ᱠᱚᱜᱮ, ᱤᱧ ᱵᱩᱫᱟᱞ ᱠᱤᱥᱠᱩ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ᱾ ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱫᱚᱥᱨᱟ ᱨᱟᱣᱩᱱᱰ᱾ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱚᱱ ᱧᱮᱞᱮᱫ ᱠᱟᱱ ᱥᱟᱱᱟᱢ ᱠᱚᱴᱷᱮᱱ ᱱᱮᱦᱚᱨ ᱢᱮᱱᱟᱜᱼᱟ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ ᱱᱤᱭᱟᱹ ᱤᱭᱩᱴᱩᱵᱽ ᱪᱮᱱᱮᱞ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱠᱚ ᱮᱢ ᱠᱟᱜ ᱵᱚᱱ ᱥᱟᱱᱟᱢ ᱵᱚᱭᱦᱟ ᱠᱚᱜᱮ, ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱞᱮ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱟᱯᱮ ᱡᱩᱫᱤ ᱥᱯᱚᱱᱥᱚᱨ ᱨᱮᱱᱟᱜ ᱜᱚᱲᱚ ᱢᱚᱱᱮ ᱢᱮᱱᱟᱜ ᱠᱷᱟᱡ, ᱟᱞᱮ ᱥᱚᱦᱭᱳᱜᱽ ᱞᱟᱹᱜᱤᱫ ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱯᱳᱭᱞᱳ ᱪᱚᱨᱚᱱ ᱯᱟᱨ ᱠᱟᱛᱮ ᱫᱚᱥᱨᱟ ᱨᱟᱣᱩᱱᱰ ᱨᱮ ᱥᱮᱞᱮᱫ ᱠᱟᱱ ᱛᱟᱵᱚᱱ ᱟᱵᱚᱨᱮᱱ ᱠᱚᱱᱴᱮᱥᱴᱮᱱᱴ ᱱᱚᱢᱵᱚᱨ 44, ᱡᱟᱦᱟᱸᱭ ᱫᱚ ᱨᱚᱛᱚᱢᱟᱭ ᱱᱚᱜᱚᱨ ᱯᱟᱞᱤᱠᱟ ᱢᱚᱱᱚ ᱠᱷᱚᱡ ᱢᱮᱱᱟᱭ ᱛᱟᱵᱚᱱᱟ, ᱦᱳᱯᱱᱟ ᱴᱩᱰᱩ᱾ ᱦᱮᱸ, ᱢᱟ ᱛᱚᱵᱮ ᱱᱤᱭᱟᱹ ᱥᱮᱠᱮᱱᱰ ᱨᱟᱣᱩᱱᱰ ᱨᱮᱱᱟᱜ ᱥᱮᱨᱮᱧ ᱵᱷᱤᱰᱤᱭᱳ ᱵᱚᱱ ᱧᱮᱞ ᱛᱟᱭᱟ ᱵᱤᱱᱟᱹ ᱵᱤᱞᱚᱢ ᱛᱮ᱾ ᱦᱮᱸ, ᱢᱟ ᱛᱚᱵᱮ᱾ ᱡᱚᱦᱟᱨ, ᱡᱚᱦᱟᱨ᱾ ᱤᱧ ᱫᱚ ᱢᱚᱨᱚᱝ ᱡᱮᱞᱟ ᱨᱮᱱ ᱠᱟᱹᱱᱟᱹᱧ, ᱨᱟᱛᱚᱣᱟᱢᱟᱭ ᱱᱚᱜᱚᱨ ᱯᱟᱞᱤ, 6 ᱱᱚᱢᱵᱚᱨ ᱣᱟᱨᱰ ᱨᱮᱱ, ᱵᱤᱨᱚᱱᱢᱩᱱᱤ ᱟᱛᱳ ᱨᱮᱱ ᱦᱳᱯᱱᱟ ᱴᱩᱰᱩ᱾ ᱡᱚᱦᱟᱨ᱾ ᱪᱮᱫ ᱫᱟᱸᱥᱟᱭ ᱥᱮᱨᱮᱧ ᱛᱟᱵᱚᱱᱟ? ᱵᱩᱨᱩ ᱞᱚᱫᱟᱢ ᱥᱤᱨᱟᱹᱢ ᱪᱤᱨᱟᱹ ᱱᱟᱞᱚᱵᱮᱱ ᱪᱟᱞᱟᱜᱼᱟ, ᱠᱩᱲᱤ ᱱᱟᱞᱚᱵᱮᱱ ᱪᱟᱞᱟᱜᱼᱟ᱾ ᱵᱩᱨᱩ ᱞᱚᱫᱟᱢ ᱥᱤᱨᱟᱹᱢ ᱪᱤᱨᱟᱹ ᱱᱟᱞᱚᱵᱮᱱ ᱪᱟᱞᱟᱜᱼᱟ, ᱠᱩᱲᱤ ᱱᱟᱞᱚᱵᱮᱱ ᱪᱟᱞᱟᱜᱼᱟ᱾ ᱦᱟᱨᱮ ᱦᱟᱨᱮ ᱥᱤᱨᱟᱹᱢ ᱜᱮᱞᱮ ᱵᱟᱞᱟ ᱵᱟᱞᱟ ᱫᱟᱜ ᱫᱚ ᱡᱚᱨᱚᱣᱟᱵᱮᱱᱟ, ᱠᱩᱲᱤ ᱡᱚᱨᱚᱣᱟᱵᱮᱱᱟ᱾ ᱦᱟᱨᱮ ᱦᱟᱨᱮ ᱥᱤᱨᱟᱹᱢ ᱜᱮᱞᱮ ᱵᱟᱞᱟ ᱵᱟᱞᱟ ᱫᱟᱜ ᱫᱚ ᱡᱚᱨᱚᱣᱟᱵᱮᱱᱟ, ᱠᱩᱲᱤ ᱡᱚᱨᱚᱣᱟᱵᱮᱱᱟ᱾ ᱵᱩᱨᱩ ᱞᱚᱫᱟᱢ ᱥᱤᱨᱟᱹᱢ ᱪᱤᱨᱟᱹ ᱱᱟᱞᱚᱵᱮᱱ ᱪᱟᱞᱟᱜᱼᱟ, ᱠᱩᱲᱤ ᱱᱟᱞᱚᱵᱮᱱ ᱪᱟᱞᱟᱜᱼᱟ᱾ ᱵᱩᱨᱩ ᱞᱚᱫᱟᱢ ᱥᱤᱨᱟᱹᱢ ᱪᱤᱨᱟᱹ ᱱᱟᱞᱚᱵᱮᱱ ᱪᱟᱞᱟᱜᱼᱟ, ᱠᱩᱲᱤ ᱱᱟᱞᱚᱵᱮᱱ ᱪᱟᱞᱟᱜᱼᱟ᱾ ᱦᱟᱨᱮ ᱦᱟᱨᱮ ᱥᱤᱨᱟᱹᱢ ᱜᱮᱞᱮ ᱵᱟᱞᱟ ᱵᱟᱞᱟ ᱫᱟᱜ ᱫᱚ ᱡᱚᱨᱚᱣᱟᱵᱮᱱᱟ, ᱠᱩᱲᱤ ᱡᱚᱨᱚᱣᱟᱵᱮᱱᱟ᱾ ᱦᱟᱨᱮ ᱦᱟᱨᱮ ᱥᱤᱨᱟᱹᱢ ᱜᱮᱞᱮ ᱵᱟᱞᱟ ᱵᱟᱞᱟ ᱫᱟᱜ ᱫᱚ ᱡᱚᱨᱚᱣᱟᱵᱮᱱᱟ, ᱠᱩᱲᱤ ᱡᱚᱨᱚᱣᱟᱵᱮᱱᱟ᱾ ᱵᱩᱨᱩ ᱞᱩᱫᱟᱢ ᱥᱤᱨᱟᱹᱢ ᱪᱤᱨᱟᱹ ᱱᱟᱞᱚᱵᱮᱱ ᱪᱟᱞᱟᱜᱼᱟ, ᱠᱩᱲᱤ ᱱᱟᱞᱚᱵᱮᱱ ᱪᱟᱞᱟᱜᱼᱟ᱾ ᱦᱟᱨᱮ ᱦᱟᱨᱮ ᱥᱤᱨᱟᱹᱢ ᱜᱮᱞᱮ ᱵᱟᱞᱟ ᱵᱟᱞᱟ ᱫᱟᱜ ᱫᱚ ᱡᱚᱨᱚᱣᱟᱵᱮᱱᱟ, ᱠᱩᱲᱤ ᱡᱚᱨᱚᱣᱟᱵᱮᱱᱟ᱾ ᱦᱟᱨᱮ ᱦᱟᱨᱮ ᱥᱤᱨᱟᱹᱢ ᱜᱮᱞᱮ ᱵᱟᱞᱟ ᱵᱟᱞᱟ ᱫᱟᱜ ᱫᱚ ᱡᱚᱨᱚᱣᱟᱵᱮᱱᱟ, ᱠᱩᱲᱤ ᱡᱚᱨᱚᱣᱟᱵᱮᱱᱟ᱾ ᱡᱚᱦᱟᱨ᱾ ᱟᱫᱚ ᱵᱚᱭᱦᱟ ᱠᱚ ᱥᱟᱱᱟᱢ ᱠᱚᱜᱮ, ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱱᱤᱭᱟᱹ ᱥᱮᱨᱮᱧ ᱵᱷᱤᱰᱤᱭᱳ? ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱤᱧ ᱫᱚ ᱢᱚᱡᱽ ᱱᱟᱯᱟᱭ ᱵᱮᱥ ᱜᱤᱧ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱢᱤᱫᱴᱮᱡ ᱯᱞᱮᱴᱯᱷᱚᱨᱢ ᱠᱷᱩᱞᱟᱹᱣ ᱟᱠᱟᱱ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱢᱤᱫᱴᱮᱡ ᱟᱹᱰᱤ ᱢᱚᱡᱽ ᱯᱞᱮᱴᱯᱷᱚᱨᱢ ᱠᱟᱱᱟ᱾ ᱱᱤᱭᱟᱹ ᱢᱟᱨᱯᱷᱚᱛ ᱦᱚᱸ ᱟᱵᱚᱣᱟᱜ ᱡᱤᱵᱚᱱ ᱨᱮ ᱴᱟᱨᱱᱤᱝ ᱯᱚᱭᱮᱱᱴ ᱵᱚᱱ ᱟᱹᱜᱩ ᱫᱟᱲᱮᱭᱟᱜᱼᱟ ᱱᱤᱭᱟᱹ ᱥᱮᱨᱮᱧ ᱢᱟᱨᱯᱷᱚᱛ ᱛᱮᱦᱚᱸ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱚᱱ ᱧᱮᱞᱮᱫ ᱠᱟᱱ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱵᱚᱱ ᱧᱮᱞᱮᱫ ᱠᱟᱱ, ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱚᱠᱚᱭ ᱚᱠᱟ ᱠᱷᱚᱡ ᱢᱮᱱᱟᱜ ᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱚᱞᱦᱟ ᱥᱩᱡᱷᱟᱣ ᱞᱟᱹᱜᱤᱫ ᱦᱚᱸ ᱟᱞᱮᱭᱟᱜ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱢᱩᱪᱟᱹᱫ ᱨᱮ ᱱᱤᱭᱟᱹ ᱥᱳᱥᱟᱞ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱜᱮ, ᱟᱨ ᱱᱮᱠᱥᱴ ᱵᱷᱤᱰᱤᱭᱳ ᱨᱮᱧ ᱥᱚᱨ ᱥᱮᱴᱮᱨᱚᱜ ᱜᱮᱭᱟ ᱤᱧ᱾ ᱟᱨ ᱤᱧ ᱵᱤᱫᱟᱹᱧ ᱠᱷᱚᱡᱚᱜ ᱠᱟᱱᱟ, ᱤᱧ ᱵᱩᱫᱷᱞᱟᱞ ᱠᱤᱥᱠᱩ ᱵᱤᱫᱟᱹᱧ ᱠᱷᱚᱡᱚᱜ ᱠᱟᱱᱟ᱾ ᱟᱨ ᱰᱚᱵᱚᱜ ᱡᱚᱦᱟᱨ᱾